ᱟᱹᱠᱷᱤᱨ ᱫᱤᱠᱩ ᱟᱵᱚᱣᱟᱜ ᱛᱩᱢᱫᱟᱜ ᱴᱟᱢᱟᱠ ᱟᱠᱚᱣᱟᱜ ᱵᱷᱚᱡᱽ ᱵᱷᱟᱸᱰᱟᱱ ᱨᱮ ᱟᱨ ᱵᱟᱯᱞᱟ ᱨᱮ ᱪᱮᱫᱟᱜ ᱵᱟᱠᱚ ᱤᱫᱤᱭᱮᱫᱟ? ᱪᱮᱫᱟᱜ ᱟᱠᱚᱣᱟᱜ ᱵᱟᱯᱞᱟ ᱨᱮ ᱫᱚᱝ ᱵᱟᱠᱚ ᱮᱱᱮᱡ ᱠᱟᱱᱟ? ᱫᱚᱝ ᱞᱟᱜᱽᱲᱮ ᱪᱮᱫᱟᱜ ᱵᱟᱠᱚ ᱮᱱᱮᱡ ᱠᱟᱱᱟ? ᱛᱩᱢᱫᱟᱜ ᱴᱟᱢᱟᱠ ᱠᱟᱛᱮ ᱪᱮᱫᱟᱜ ᱵᱟᱠᱚ ᱮᱱᱮᱡ ᱠᱟᱱᱟ? ᱱᱚᱣᱟ ᱢᱤᱫᱴᱮᱱ ᱠᱩᱠᱞᱤ ᱡᱟᱱᱟᱢ᱾ ᱢᱤᱫᱴᱮᱱ ᱦᱚᱸ ᱵᱟᱝᱜᱟᱞᱤ ᱚᱲᱟᱜ ᱨᱮ ᱥᱮ ᱫᱤᱠᱩ ᱚᱲᱟᱜ ᱨᱮ ᱵᱟᱢ ᱧᱮᱞ ᱠᱚᱣᱟ ᱛᱟᱦᱟᱸ ᱨᱮᱛᱟ ᱛᱮᱦᱟᱸ ᱩᱱᱠᱩ ᱠᱚ ᱥᱮᱨᱮᱧᱟ᱾ ᱪᱮᱫᱟᱜ ᱵᱟᱠᱚ ᱥᱮᱨᱮᱧᱟ? ᱟᱨ ᱵᱟᱠᱷᱟᱱ ᱟᱵᱚ ᱩᱱᱟᱹᱜ ᱥᱚᱨᱮᱥ ᱜᱮᱭᱟ ᱛᱟᱦᱟᱸ ᱨᱮᱛᱟ, ᱢᱮᱱᱠᱷᱟᱱ ᱮᱱᱛᱮ ᱨᱮᱦᱚᱸ ᱡᱟᱦᱟᱸ ᱥᱟᱨᱮ ᱜᱟᱢᱟ ᱯᱟ ᱠᱟᱱᱟ ᱥᱮ, ᱚᱱᱟ ᱠᱷᱚᱱ ᱠᱚᱢ ᱵᱟᱹᱱᱩᱜ ᱛᱟᱵᱚᱱᱟ ᱟᱵᱚᱣᱟᱜ ᱛᱟᱦᱟᱸ ᱨᱮᱛᱟ ᱱᱟᱱᱟ ᱛᱟᱨᱱᱟ᱾ ᱢᱮᱱᱠᱷᱟᱱ ᱮᱱᱛᱮ ᱨᱮᱦᱚᱸ ᱩᱱᱠᱩ ᱛᱟᱦᱟᱸ ᱨᱮᱛᱟ ᱱᱟᱱᱟ ᱛᱟᱨᱱᱟ ᱵᱟᱠᱚ ᱵᱟᱠᱷᱮᱲᱟ, ᱵᱟᱠᱷᱮᱲ ᱜᱮ ᱵᱟᱠᱚ ᱵᱟᱠᱷᱮᱲᱟ᱾ ᱪᱮᱫᱟᱜ ᱥᱮ ᱠᱚ ᱢᱮᱱᱟ ᱱᱚᱣᱟ ᱫᱚ ᱟᱹᱫᱤᱵᱟᱹᱥᱤᱭᱟᱜ ᱠᱟᱱᱟ᱾ ᱟᱨ ᱟᱢ ᱫᱚ ᱪᱮᱫᱟᱜ ᱩᱱᱠᱩᱣᱟᱜ ᱫᱚ ᱚᱱᱟ ᱫᱚᱢ ᱵᱟᱠᱷᱮᱲᱟ? ᱵᱚᱞᱚ ᱵᱚᱞᱚ ᱦᱚᱨᱤ ᱵᱚᱞᱚ ᱨᱮᱢ ᱵᱟᱠᱷᱮᱲᱟ᱾ ᱵᱚᱞᱚ ᱵᱚᱞᱚ ᱦᱚᱨᱤ ᱵᱚᱞᱚ, ᱦᱚᱨᱤ ᱵᱚᱞᱚ ᱵᱚᱞᱚ, ᱵᱚᱞᱚ ᱦᱚᱨᱤ ᱵᱚᱞᱚ, ᱦᱚᱨᱤ ᱵᱚᱞᱚ ᱵᱚᱞᱚ᱾ ᱛᱚ ᱵᱚᱭᱦᱟ ᱠᱚ, ᱡᱟᱦᱟᱸ ᱵᱷᱤᱰᱤᱭᱳ ᱯᱮ ᱧᱮᱞ ᱠᱮᱫ ᱛᱟᱵᱚᱱᱟ, ᱛᱮᱦᱮᱧ ᱥᱮᱛᱟᱜ ᱡᱟᱦᱟᱸ ᱵᱷᱤᱰᱤᱭᱳᱧ ᱵᱮᱱᱟᱣ ᱞᱮᱫ ᱛᱟᱵᱚᱱᱟ ᱡᱮ ᱟᱵᱚᱣᱟᱜ ᱵᱷᱟᱸᱰᱟᱱ ᱨᱮ ᱫᱤᱠᱩ ᱞᱮᱠᱟ ᱟᱹᱨᱤᱪᱟᱹᱞᱤ ᱠᱚ ᱟᱯᱱᱟᱨ ᱠᱮᱜᱼᱟ, ᱫᱤᱠᱩ ᱜᱩᱨᱩ ᱠᱚ ᱟᱹᱜᱩ ᱠᱮᱫ ᱠᱤᱱᱟ ᱟᱨ ᱟᱹᱜᱩ ᱠᱟᱛᱮ ᱩᱱᱠᱩ ᱠᱚ ᱟᱹᱜᱩ ᱠᱮᱫ ᱠᱚᱣᱟ ᱟᱨ ᱩᱱᱠᱩ ᱟᱯᱱᱟᱨ ᱵᱷᱟᱸᱰᱟᱱ ᱨᱮ ᱨᱩ ᱤᱫᱤ ᱦᱚᱪᱚ ᱠᱮᱫ ᱠᱚᱣᱟ ᱠᱚ ᱜᱷᱟᱴ ᱫᱷᱟᱹᱵᱤᱡ ᱟᱨ ᱚᱸᱰᱮ ᱠᱷᱚᱱ ᱟᱨᱦᱚᱸ ᱨᱩ ᱟᱹᱜᱩ ᱠᱮᱫ ᱠᱚᱣᱟ ᱠᱚ᱾ ᱟᱨ ᱩᱱᱠᱩ ᱵᱚᱞᱚ ᱵᱚᱞᱚ ᱦᱚᱨᱤ ᱦᱚᱨᱤ, ᱦᱚᱨᱤ ᱵᱚᱞᱚ ᱵᱚᱞᱚ, ᱱᱚᱝᱠᱟ ᱱᱚᱝᱠᱟ ᱥᱮᱨᱮᱧ ᱠᱟᱛᱮ ᱠᱚ ᱟᱹᱜᱩ ᱦᱚᱪᱚ ᱠᱮᱫ ᱠᱚᱣᱟ᱾ ᱨᱩ ᱟᱹᱜᱩ, ᱚᱱᱟ ᱛᱟᱭᱚᱢ ᱨᱟᱪᱟ ᱨᱮᱦᱚᱸ ᱡᱟᱦᱟᱸ ᱯᱷᱳᱴᱳ ᱠᱚ ᱫᱚᱦᱚ ᱟᱠᱟᱫ ᱛᱟᱦᱮᱱᱟ, ᱚᱸᱰᱮ ᱦᱚᱸ ᱠᱚ ᱨᱩᱭᱮᱫ ᱛᱟᱦᱮᱱᱟᱠᱚ ᱟᱨ ᱚᱱᱠᱟ ᱠᱚ ᱥᱮᱨᱮᱧᱮᱫ ᱛᱟᱦᱮᱱᱟᱠᱚ᱾ ᱟᱨ ᱚᱸᱰᱮ ᱡᱟᱜᱮ ᱛᱟᱦᱮᱸ ᱠᱟᱱᱟ ᱫᱤᱠᱩ ᱞᱮᱠᱟᱜᱮ, ᱚᱱᱠᱟᱜᱮ ᱯᱩᱭᱥᱟᱹ ᱚᱸᱰᱮ ᱠᱚ ᱫᱚᱦᱚᱭᱮᱫ ᱛᱟᱦᱮᱱᱟ ᱦᱚᱲ ᱠᱚ ᱡᱟᱦᱟᱸᱭ ᱠᱚ ᱦᱤᱡᱩᱜ ᱠᱟᱱ ᱛᱟᱦᱮᱱᱟ᱾ ᱢᱟᱱᱮ ᱫᱤᱠᱩ ᱞᱮᱠᱟ ᱟᱹᱨᱤᱪᱟᱹᱞᱤ ᱠᱚ ᱟᱯᱱᱟᱨ ᱠᱮᱜᱼᱟ ᱠᱚ᱾ ᱫᱤᱠᱩᱣᱟᱜ ᱛᱩᱢᱫᱟᱜ ᱴᱟᱢᱟᱠ ᱟᱵᱚ ᱵᱚᱱ ᱢᱮᱱ ᱠᱮᱭᱟ, ᱫᱤᱠᱩᱣᱟᱜ ᱰᱷᱚᱞᱟᱠ ᱚᱸᱰᱮ ᱠᱚ ᱟᱹᱜᱩ ᱠᱮᱜᱼᱟ ᱠᱚ᱾ ᱛᱚ ᱚᱱᱟᱨᱮ ᱩᱱᱤ ᱜᱟᱛᱮ ᱠᱚᱲᱟ ᱡᱚᱠᱷᱚᱱᱤᱧ ᱠᱩᱞᱤ ᱠᱮᱫᱮᱭᱟ ᱡᱮ ᱪᱮᱫ ᱠᱷᱟᱹᱛᱤᱨ ᱚᱱᱟ ᱫᱚᱠᱚ ᱟᱹᱜᱩ ᱠᱮᱜᱼᱟ, ᱟᱠᱚᱣᱟᱜ ᱢᱚᱱᱮ ᱥᱮ ᱮᱴᱟᱜ ᱦᱚᱲᱟᱜ, ᱛᱚ ᱚᱱᱟᱨᱮ ᱞᱟᱹᱭ ᱠᱮᱜᱼᱟ ᱡᱮ ᱱᱚᱣᱟ ᱫᱚ ᱢᱤᱫᱴᱮᱱ ᱥᱚᱠ, ᱟᱠᱚᱨᱮᱱ ᱠᱩᱲᱤ ᱜᱤᱫᱽᱨᱟᱹ ᱠᱟᱱᱟ ᱠᱚ, ᱩᱱᱠᱩᱣᱟᱜ ᱥᱚᱠ ᱡᱮ ᱚᱱᱟ ᱠᱚ ᱟᱹᱜᱩ ᱠᱮᱜᱼᱟ ᱠᱚ᱾ ᱩᱱᱠᱩᱣᱟᱜ ᱫᱤᱠᱩᱣᱟᱜ ᱡᱟᱦᱟᱸ ᱰᱷᱚᱞᱟᱠ ᱠᱟᱱᱟ, ᱚᱱᱟ ᱠᱚ ᱟᱹᱜᱩ ᱠᱮᱜᱼᱟ ᱠᱚ, ᱩᱱᱠᱩ ᱜᱩᱨᱩ ᱠᱚ ᱟᱹᱜᱩ ᱠᱮᱫ ᱠᱚᱣᱟ ᱟᱨ ᱩᱱᱠᱩ ᱠᱚ ᱱᱚᱰᱮ ᱠᱚ ᱨᱩ ᱦᱚᱪᱚ ᱠᱮᱫ ᱠᱚᱣᱟ ᱠᱚ, ᱥᱮᱨᱮᱧ ᱦᱚᱪᱚ ᱠᱮᱫ ᱠᱚᱣᱟ ᱠᱚ᱾ ᱛᱚ ᱠᱟᱛᱷᱟ ᱫᱚ ᱱᱚᱣᱟ ᱜᱮ ᱡᱮ ᱩᱱᱠᱩᱣᱟᱜ ᱢᱟ ᱥᱚᱠ, ᱡᱮ ᱟᱵᱚ ᱥᱟᱱᱛᱟᱞ ᱦᱚᱲᱟᱜ ᱫᱚ ᱥᱚᱠ ᱡᱮ ᱫᱤᱠᱩᱣᱟᱜ ᱟᱹᱨᱤᱪᱟᱹᱞᱤ ᱤᱧ ᱟᱯᱱᱟᱨ ᱚᱲᱟᱜ ᱨᱮᱧ ᱟᱹᱜᱩ ᱞᱮᱜᱟᱭᱟ᱾ ᱱᱚᱛᱮ ᱦᱟᱸᱜ ᱟᱵᱚᱣᱟᱜ ᱟᱹᱨᱤᱪᱟᱹᱞᱤ, ᱩᱱᱠᱩ ᱠᱷᱚᱱᱟᱜ ᱥᱚᱨᱚᱥ ᱜᱮᱭᱟ, ᱫᱤᱠᱩᱣᱟᱜ ᱠᱷᱚᱱᱟᱜ ᱥᱚᱨᱚᱥ ᱜᱮᱭᱟ᱾ ᱡᱚᱛᱚ ᱠᱚ ᱢᱮᱱᱮᱜᱼᱟ, ᱡᱟᱦᱟᱸ ᱛᱤᱱᱟᱹᱜ ᱱᱤᱛᱚᱜ ᱠᱚ ᱨᱤᱥᱟᱨᱪᱮᱜᱼᱟ, ᱡᱚᱛᱚ ᱠᱚ ᱢᱮᱱᱮᱜᱼᱟ ᱟᱵᱚᱣᱟᱜ ᱥᱚᱨᱚᱥ ᱜᱮᱭᱟ᱾ ᱢᱮᱱᱠᱷᱟᱱ ᱮᱱᱛᱮ ᱨᱮᱦᱚᱸ ᱩᱱᱠᱩᱣᱟᱜ ᱟᱹᱜᱩ ᱨᱮᱱᱟᱜ ᱥᱚᱠ ᱟᱵᱚᱣᱟᱜ ᱦᱚᱲᱟᱜ ᱢᱚᱱᱮ ᱨᱮ ᱦᱤᱡᱩᱜ ᱠᱟᱱᱟ᱾ ᱢᱮᱱᱠᱷᱟᱱ ᱟᱯᱮ ᱪᱮᱫ ᱱᱤᱛ ᱦᱟᱹᱵᱤᱡ ᱡᱟᱦᱟᱸᱭ ᱫᱤᱠᱩ ᱯᱮ ᱧᱮᱞ ᱟᱠᱟᱫ ᱠᱚᱣᱟ ᱡᱮ ᱟᱵᱚᱣᱟᱜ ᱛᱩᱢᱫᱟᱜ ᱴᱟᱢᱟᱠ ᱟᱠᱚᱣᱟᱜ ᱵᱷᱟᱸᱰᱟᱱ ᱨᱮ ᱠᱚ ᱤᱫᱤ ᱟᱠᱟᱫᱼᱟ ᱥᱮ ᱟᱠᱚᱣᱟᱜ ᱵᱟᱯᱞᱟ ᱨᱮᱠᱚ ᱤᱫᱤ ᱟᱠᱟᱫᱼᱟ? ᱥᱟᱨᱦᱟᱣ ᱢᱟᱠᱚ ᱥᱟᱨᱦᱟᱣ ᱜᱮᱭᱟ᱾ ᱟᱹᱰᱤᱜᱟᱱ ᱱᱮᱛᱟ ᱠᱚ ᱢᱮᱱᱟᱜ ᱠᱚᱣᱟ ᱟᱨ ᱟᱹᱰᱤᱜᱟᱱ ᱫᱤᱠᱩ ᱥᱚᱢᱟᱡᱽ ᱨᱮᱱ ᱥᱚᱢᱟᱡᱽ ᱥᱩᱫᱷᱟᱨᱚᱠ ᱠᱚ ᱢᱮᱱᱟᱜ ᱠᱚᱣᱟ᱾ ᱩᱱᱠᱩ ᱟᱵᱚ ᱠᱚ ᱥᱟᱨᱦᱟᱣ ᱜᱮᱭᱟ ᱡᱮ ᱟᱯᱮᱭᱟᱜ ᱟᱹᱨᱤᱪᱟᱹᱞᱤ ᱥᱚᱨᱮᱥ ᱜᱮᱭᱟ, ᱟᱯᱮᱭᱟᱜ ᱮᱱᱮᱡ ᱥᱮᱨᱮᱧ ᱥᱚᱨᱮᱥ ᱜᱮᱭᱟ, ᱟᱯᱮᱭᱟᱜ ᱛᱩᱢᱫᱟᱜ ᱴᱟᱢᱟᱠ ᱨᱩ ᱥᱚᱨᱮᱥ ᱜᱮᱭᱟ᱾ ᱢᱮᱱᱠᱷᱟᱱ ᱩᱱᱠᱩ ᱠᱚ ᱦᱚᱲ ᱜᱮ ᱡᱟᱦᱟᱸᱭ ᱟᱵᱚᱣᱟᱜ ᱠᱚ ᱥᱟᱨᱦᱟᱣᱟ, ᱪᱟᱦᱮ ᱫᱤᱠᱩ ᱱᱮᱛᱟᱭ ᱦᱩᱭᱮᱱ, ᱪᱟᱦᱮ ᱫᱤᱠᱩ ᱥᱚᱢᱟᱡᱽ ᱥᱩᱫᱷᱟᱨᱚᱠ ᱮ ᱦᱩᱭᱮᱱ, ᱪᱟᱦᱮ ᱡᱟᱦᱟᱸᱭ ᱜᱮ ᱦᱩᱭᱮᱱ, ᱛᱤᱥ ᱦᱚᱸ ᱟᱠᱚ ᱚᱲᱟᱜ ᱨᱮᱫᱚ ᱛᱩᱢᱫᱟᱜ ᱴᱟᱢᱟᱠ ᱫᱚ ᱵᱟᱭ ᱤᱫᱤᱭᱟ᱾ ᱟᱠᱚᱣᱟᱜ ᱵᱟᱯᱞᱟ ᱨᱮ ᱛᱩᱢᱫᱟᱜ ᱴᱟᱢᱟᱠ ᱫᱚ ᱵᱟᱭ ᱤᱫᱤᱭᱟ᱾ ᱟᱢᱟᱜ ᱵᱟᱯᱞᱟ ᱨᱮ ᱦᱩᱭ ᱫᱟᱲᱮᱭᱟᱜᱼᱟ ᱩᱱᱤᱢ ᱱᱮᱣᱛᱟ ᱠᱮᱫᱮᱭᱟ, ᱛᱚ ᱢᱤᱫ ᱜᱷᱟᱹᱲᱤ ᱩᱱᱤ ᱠᱩᱥᱤᱛᱮ ᱩᱱᱤᱢ ᱜᱚᱜ ᱟᱫᱮᱭᱟ, ᱱᱟᱥᱮᱭᱟᱜ ᱮ ᱪᱟᱴᱟᱜ ᱵᱟᱲᱟ ᱠᱮᱜᱼᱟᱭ, ᱨᱩ ᱠᱮᱜᱼᱟᱭ, ᱟᱨᱮ ᱥᱟᱨᱦᱟᱣ ᱠᱮᱜᱼᱟ ᱵᱚᱞᱮ ᱟᱹᱰᱤ ᱥᱚᱨᱚᱥ ᱜᱮᱛᱟ ᱯᱮᱭᱟ, ᱟᱹᱰᱤ ᱢᱚᱡᱽ ᱯᱮ ᱮᱱᱮᱡ ᱠᱟᱱᱟ᱾ ᱟᱨ ᱦᱩᱭ ᱫᱟᱲᱮᱭᱟᱜᱼᱟ ᱟᱭᱳ ᱦᱚᱲ ᱦᱚᱸ ᱚᱱᱟ ᱟᱠᱷᱲᱟ ᱨᱮᱠᱚ ᱮᱱᱮᱡ ᱞᱮᱜᱟᱭᱮᱱᱟ, ᱵᱟᱠᱚ ᱡᱩᱛ ᱦᱚᱪᱚ ᱞᱮᱫᱼᱟ, ᱢᱮᱱᱠᱷᱟᱱ ᱠᱚ ᱮᱱᱮᱡ ᱞᱮᱜᱟᱭᱮᱱᱟ᱾ ᱢᱮᱱᱠᱷᱟᱱ ᱩᱱᱠᱩ ᱠᱚ ᱦᱚᱲ ᱜᱮ ᱛᱤᱥ ᱦᱚᱸ ᱟᱠᱚ ᱚᱲᱟᱜ ᱨᱮᱫᱚ ᱛᱩᱢᱫᱟᱜ ᱴᱟᱢᱟᱠ ᱫᱚ ᱵᱟᱠᱚ ᱤᱫᱤᱭᱟ᱾ ᱟᱨ ᱟᱠᱚᱣᱟᱜ ᱡᱟᱦᱟᱸ ᱯᱚᱨᱚᱵᱽ ᱨᱮ ᱥᱮ ᱟᱠᱚᱣᱟᱜ ᱡᱟᱦᱟᱸ ᱯᱩᱡᱟᱹ ᱯᱟᱥᱟ ᱨᱮ ᱛᱤᱥ ᱦᱚᱸ ᱛᱩᱢᱫᱟᱜ ᱴᱟᱢᱟᱠ ᱫᱚ ᱵᱟᱠᱚ ᱥᱮᱞᱮᱫᱟ᱾ ᱟᱨ ᱵᱟᱠᱷᱟᱡ ᱪᱮᱫ ᱩᱱᱠᱩ ᱵᱟᱠᱚ ᱵᱟᱲᱟᱭᱟ ᱡᱮ ᱟᱹᱫᱤᱵᱟᱹᱥᱤ ᱫᱚ ᱛᱩᱢᱫᱟᱜ ᱴᱟᱢᱟᱠ ᱛᱮ ᱡᱟᱦᱟᱸᱭ ᱵᱩᱲᱦᱤ ᱦᱟᱲᱟᱢ ᱦᱚᱲ ᱠᱚ ᱜᱩᱡᱩᱜᱼᱟ, ᱩᱱᱠᱩ ᱠᱚ ᱤᱫᱤ ᱠᱚᱣᱟ ᱛᱚᱯᱟ ᱞᱟᱹᱜᱤᱫ ᱛᱮ? ᱟᱨ ᱵᱟᱝᱠᱷᱟᱱ ᱫᱚ ᱡᱟᱦᱟᱸ ᱦᱤᱞᱳᱜ ᱵᱷᱟᱸᱰᱟᱱ ᱦᱩᱭᱩᱜᱼᱟ, ᱩᱱᱤ ᱡᱩᱫᱤ ᱨᱩᱥᱤᱠᱟ ᱦᱚᱲᱮ ᱛᱟᱦᱮᱸ ᱠᱟᱱᱟ, ᱟᱨ ᱵᱟᱝᱠᱷᱟᱱ ᱩᱱᱠᱩᱣᱟᱜ ᱡᱩᱫᱤ ᱥᱚᱠ ᱢᱮᱱᱟᱜᱼᱟ ᱡᱮ ᱱᱩᱭ ᱫᱚ ᱛᱩᱢᱫᱟᱜ ᱴᱟᱢᱟᱠ ᱟᱛᱮ ᱵᱚᱱ ᱤᱫᱤᱭᱮᱭᱟ ᱥᱮ ᱜᱷᱟᱴ ᱛᱮᱵᱚᱱ ᱪᱟᱞᱟᱜᱼᱟ, ᱱᱩᱭᱟᱜ ᱡᱟᱦᱟᱸ ᱵᱷᱟᱸᱰᱟᱱ ᱨᱮᱫᱚ ᱛᱩᱢᱫᱟᱜ ᱴᱟᱢᱟᱠ ᱵᱚᱱ ᱨᱩᱭᱟ, ᱛᱚ ᱚᱱᱟ ᱟᱹᱫᱤᱵᱟᱹᱥᱤ ᱠᱚ ᱨᱩᱭ ᱛᱟᱦᱮᱱᱟᱠᱚ᱾ ᱟᱨ ᱡᱟᱦᱟᱸ ᱟᱵᱚᱣᱟᱜ ᱥᱮᱨᱮᱧ ᱠᱟᱱᱟ, ᱚᱱᱟ ᱵᱚᱱ ᱥᱮᱨᱮᱧ ᱛᱟᱦᱮᱱᱟ᱾ ᱟᱥᱚᱠᱟᱭᱛᱮ ᱡᱟᱹᱥᱛᱤ ᱫᱚ ᱟᱵᱚ ᱛᱟᱦᱟ ᱨᱮᱛᱟ ᱟᱛᱮ ᱵᱚᱱ ᱥᱮᱨᱮᱧᱟ, ᱟᱨᱦᱚᱸ ᱚᱱᱟ ᱨᱮᱵᱚᱱ ᱧᱩᱢᱟᱜᱼᱟ ᱵᱚᱱ᱾ ᱪᱮᱫ ᱱᱚᱣᱟ ᱫᱤᱠᱩ ᱵᱟᱠᱚ ᱵᱟᱲᱟᱭᱟ? ᱵᱟᱲᱟᱭ ᱜᱮᱭᱟ ᱠᱚ, ᱢᱮᱱᱠᱷᱟᱱ ᱮᱱᱛᱮ ᱨᱮᱦᱚᱸ ᱟᱠᱚᱣᱟᱜ ᱵᱷᱚᱡᱽ ᱵᱷᱟᱸᱰᱟᱱ ᱨᱮᱫᱚ ᱚᱱᱮ ᱵᱚᱞᱚ ᱵᱚᱞᱚ ᱦᱚᱨᱤ ᱵᱚᱞᱚ ᱟᱨ ᱚᱱᱟ ᱰᱷᱩᱞᱠᱤ ᱜᱮᱠᱚ ᱨᱩᱭᱟ᱾ ᱛᱤᱥ ᱦᱚᱸ ᱱᱚᱣᱟ ᱢᱚᱱᱮ ᱨᱮ ᱵᱟᱝ ᱟᱹᱭᱠᱟᱹᱣ ᱟᱠᱚᱣᱟ ᱥᱮ ᱢᱚᱱᱮ ᱨᱮ ᱵᱟᱠᱚ ᱦᱩᱫᱤᱥᱟ ᱡᱮ ᱵᱟᱝᱟ, ᱱᱤᱭᱟᱹ ᱫᱷᱟᱣ ᱫᱚ ᱫᱮᱱ ᱥᱟᱱᱛᱟᱞᱟᱜ ᱵᱚᱱ ᱟᱹᱜᱩ ᱞᱮᱜᱟᱭᱟ ᱟᱨ ᱥᱟᱱᱛᱟᱞ ᱜᱩᱨᱩ ᱵᱚᱱ ᱟᱹᱜᱩ ᱞᱮᱜᱟ ᱠᱚᱣᱟ ᱟᱨ ᱥᱟᱱᱛᱟᱞ ᱜᱩᱨᱩ ᱵᱚᱱ ᱛᱟᱦᱮᱸ ᱨᱮᱛᱟ ᱞᱮᱜᱟ ᱠᱚᱣᱟ᱾ ᱩᱱᱠᱩᱣᱟᱜ ᱛᱩᱢᱫᱟᱜ ᱴᱟᱢᱟᱠ ᱨᱩ ᱛᱮ ᱟᱵᱚ ᱜᱷᱟᱴ ᱵᱚᱱ ᱪᱟᱞᱟᱣ ᱞᱮᱜᱟᱜᱼᱟ᱾ ᱛᱤᱥ ᱦᱚᱸ ᱱᱚᱣᱟ ᱵᱟᱠᱚ ᱦᱩᱫᱤᱥ ᱛᱟᱦᱮᱱᱟ᱾ ᱚᱱᱟ ᱥᱟᱶᱛᱮ ᱟᱠᱚᱣᱟᱜ ᱵᱟᱯᱞᱟ ᱨᱮᱦᱚᱸ ᱛᱤᱥ ᱦᱚᱸ ᱱᱚᱣᱟ ᱵᱟᱠᱚ ᱦᱩᱫᱤᱥᱟ ᱡᱮ ᱛᱩᱢᱫᱟᱜ ᱴᱟᱢᱟᱠ ᱟᱛᱮ ᱩᱱᱠᱩ ᱟᱹᱫᱤᱵᱟᱹᱥᱤ ᱱᱚᱰᱮ ᱵᱚᱱ ᱦᱚᱦᱚ ᱟᱠᱚᱣᱟ, ᱥᱮ ᱩᱱᱠᱩᱣᱟᱜ ᱛᱩᱢᱫᱟᱜ ᱴᱟᱢᱟᱠ ᱵᱚᱱ ᱟᱹᱜᱩᱭᱟ ᱟᱨ ᱵᱚᱱ ᱨᱩᱭᱟ, ᱥᱮ ᱟᱵᱚ ᱡᱩᱫᱤ ᱵᱟᱵᱚᱱ ᱵᱟᱲᱟᱭᱟ ᱛᱚ ᱩᱱᱠᱩ ᱛᱩᱢᱫᱟᱜ ᱴᱟᱢᱟᱠ ᱵᱚᱱ ᱟᱹᱜᱩ ᱦᱚᱪᱚ ᱠᱚᱣᱟ ᱟᱨ ᱵᱚᱱ ᱮᱱᱮᱡ ᱦᱚᱪᱚ ᱠᱚᱣᱟ᱾ ᱪᱮᱫᱟᱜ ᱥᱮ ᱱᱚᱣᱟ ᱫᱚ ᱵᱷᱟᱹᱜᱤᱭᱟᱜ ᱠᱟᱱᱟ, ᱟᱹᱰᱤ ᱵᱮᱥ ᱜᱮᱭᱟ ᱱᱚᱣᱟ ᱫᱚ, ᱛᱩᱢᱫᱟᱜ ᱴᱟᱢᱟᱠ ᱟᱨ ᱫᱚᱝ ᱞᱟᱜᱽᱲᱮ ᱮᱱᱮᱡ᱾ ᱢᱮᱱᱠᱷᱟᱱ ᱛᱤᱥ ᱦᱚᱸ ᱫᱤᱠᱩ ᱟᱠᱚᱣᱟᱜ ᱵᱟᱯᱞᱟ ᱨᱮ ᱫᱚᱝ ᱞᱟᱜᱽᱲᱮ ᱮᱱᱮᱡ ᱨᱮᱱᱟᱜ ᱵᱟᱠᱚ ᱨᱤᱠᱟᱹᱭᱟ᱾ ᱪᱮᱫᱟᱜ ᱵᱟᱠᱚ ᱨᱤᱠᱟᱹᱭᱟ? ᱱᱚᱣᱟ ᱨᱮᱱᱟᱜ ᱡᱚᱵᱟᱵ ᱮᱢ ᱛᱟᱵᱚᱱ ᱯᱮ᱾ ᱡᱟᱦᱟᱸᱭ ᱠᱚ ᱱᱚᱣᱟ ᱟᱯᱮ ᱯᱮ ᱨᱤᱠᱟᱹᱭᱮᱫᱼᱟ ᱥᱮ ᱱᱚᱣᱟ ᱠᱚ ᱢᱚᱱᱮᱭᱮᱫᱼᱟ ᱯᱮ ᱡᱮ ᱤᱧᱟᱹᱜ ᱵᱟᱯᱞᱟ ᱨᱮᱫᱚ ᱦᱟᱸᱜ ᱡᱮ ᱫᱤᱠᱩ ᱞᱮᱠᱟᱧ ᱱᱚᱝᱠᱟᱭᱟᱹᱧ ᱥᱮᱧ ᱦᱟᱱᱠᱟᱭᱟᱹᱧ, ᱛᱤᱥ ᱦᱚᱸ ᱛᱚ ᱫᱤᱠᱩ ᱫᱚ ᱵᱟᱠᱚ ᱢᱚᱱᱮᱭᱟ ᱡᱮ ᱟᱢ ᱞᱮᱠᱟ ᱦᱟᱸᱜ ᱮ ᱵᱟᱯᱞᱟᱜᱼᱟ᱾ ᱢᱮᱱᱠᱷᱟᱱ ᱟᱢ ᱫᱚ ᱚᱱᱟᱢ ᱢᱮᱱᱮᱫ ᱛᱟᱦᱮᱱᱟ ᱡᱮ ᱩᱱᱠᱩ ᱞᱮᱠᱟᱧ ᱟᱲᱟᱝᱟ, ᱩᱱᱠᱩ ᱞᱮᱠᱟ ᱯᱮᱯᱲᱮᱡ ᱠᱚᱠᱚ ᱚᱨᱚᱝᱟ, ᱚᱱᱟ ᱠᱚᱧ ᱚᱨᱚᱝᱟ᱾ ᱟᱵᱚᱣᱟᱜ ᱵᱟᱯᱞᱟ ᱨᱮᱫᱚ ᱚᱱᱠᱟ ᱟᱵᱚ ᱟᱹᱰᱤ ᱜᱟᱱ ᱵᱚᱱ ᱦᱩᱫᱤᱥ ᱛᱟᱦᱮᱱᱟ, ᱢᱮᱱᱠᱷᱟᱱ ᱫᱤᱠᱩ ᱫᱚ ᱛᱤᱥ ᱦᱚᱸ ᱵᱟᱠᱚ ᱦᱩᱫᱤᱥ ᱛᱟᱦᱮᱱᱟ᱾ ᱛᱤᱥ ᱦᱚᱸ ᱟᱠᱚᱣᱟᱜ ᱵᱟᱯᱞᱟ ᱨᱮ ᱛᱩᱢᱫᱟᱜ ᱴᱟᱢᱟᱠ ᱟᱛᱮ ᱫᱚᱝ ᱞᱟᱜᱽᱲᱮ ᱵᱟᱠᱚ ᱮᱱᱮᱡᱼᱟ᱾ ᱡᱟᱦᱟᱸ ᱟᱠᱚᱣᱟᱜ ᱠᱟᱱ ᱛᱟᱠᱚᱣᱟ, ᱡᱟᱦᱟᱸ ᱛᱟᱦᱮᱱ ᱛᱟᱦᱮᱱᱟ ᱰᱨᱟᱢ, ᱚᱱᱟ ᱜᱮᱠᱚ ᱨᱩᱭᱟ ᱟᱨ ᱟᱠᱚᱣᱟᱜ ᱡᱟᱦᱟᱸ ᱯᱮᱯᱲᱮᱡ ᱠᱟᱱᱟ ᱚᱱᱟ ᱜᱮᱠᱚ ᱚᱨᱚᱝᱟ, ᱚᱱᱟ ᱟᱛᱮ ᱜᱮ ᱟᱠᱚ ᱫᱟᱜ ᱵᱟᱯᱞᱟ ᱠᱚ ᱪᱟᱞᱟᱜᱼᱟ ᱥᱮ ᱚᱱᱟ ᱟᱛᱮ ᱜᱮᱠᱚ ᱵᱟᱯᱞᱟᱜᱼᱟ᱾ ᱛᱤᱥ ᱦᱚᱸ ᱛᱩᱢᱫᱟᱜ ᱴᱟᱢᱟᱠ ᱟᱛᱮ ᱫᱚ ᱵᱟᱠᱚ ᱵᱟᱯᱞᱟᱜᱼᱟ, ᱛᱩᱢᱫᱟᱜ ᱴᱟᱢᱟᱠ ᱫᱚ ᱵᱟᱠᱚ ᱵᱮᱵᱚᱦᱟᱨᱟ᱾ ᱪᱮᱫᱟᱜ ᱥᱮ ᱩᱱᱠᱩ ᱟᱠᱚᱣᱟᱜ ᱟᱹᱨᱤᱪᱟᱹᱞᱤ ᱵᱟᱧᱪᱟᱣ ᱠᱚ ᱫᱚᱦᱚᱭᱮᱫᱟ᱾ ᱩᱱᱠᱩ ᱡᱩᱫᱤ ᱠᱚ ᱢᱮᱱᱮᱫᱼᱟ, ᱡᱩᱫᱤ ᱟᱵᱚ ᱛᱩᱢᱫᱟᱜ ᱴᱟᱢᱟᱠ ᱚᱱᱟ ᱡᱟᱭᱜᱟ ᱨᱮᱵᱚᱱ ᱤᱭᱩᱡᱽ ᱠᱮᱜᱼᱟ, ᱵᱮᱵᱚᱦᱟᱨ ᱠᱮᱜᱼᱟ ᱵᱟᱯᱞᱟ ᱠᱚᱨᱮ, ᱛᱚᱵᱮ ᱢᱟ ᱦᱟᱸᱜ ᱟᱵᱚ ᱢᱟ ᱟᱹᱫᱤᱵᱟᱹᱥᱤ ᱵᱚᱱ ᱞᱮᱠᱷᱟᱭᱮᱱ ᱡᱮ, ᱟᱵᱚ ᱢᱟᱛᱚ ᱫᱤᱠᱩ ᱢᱟ ᱵᱟᱵᱚᱱ ᱞᱮᱠᱷᱟᱜ᱾ ᱛᱚ ᱩᱱᱠᱩ ᱧᱮᱞ ᱯᱮ ᱛᱤᱱᱟᱹᱜ ᱢᱚᱱᱮᱨᱮ ᱜᱚᱨᱚᱵᱽ ᱢᱮᱱᱟᱜ ᱛᱟᱠᱚᱣᱟ ᱟᱠᱚ ᱫᱤᱠᱩ ᱞᱮᱠᱷᱟᱜ ᱨᱮᱱᱟᱜ᱾ ᱥᱮᱫᱟᱭ ᱠᱷᱚᱱ ᱟᱠᱚ ᱵᱟᱝᱜᱟᱞᱤ ᱢᱮᱱᱟᱜ ᱠᱚᱣᱟ, ᱛᱚ ᱵᱟᱝᱜᱟᱞᱤ ᱞᱮᱠᱷᱟᱜ ᱨᱮᱱᱟᱜ ᱛᱤᱱᱟᱹᱜ ᱜᱚᱨᱚᱵᱽ ᱢᱮᱱᱟᱜ ᱛᱟᱠᱚᱣᱟ᱾ ᱟᱠᱚ ᱠᱚ ᱢᱮᱱᱟ ᱡᱩᱫᱤ ᱛᱩᱢᱫᱟᱜ ᱴᱟᱢᱟᱠ ᱡᱩᱫᱤ ᱟᱵᱚᱣᱟᱜ ᱵᱟᱯᱞᱟ ᱨᱮᱵᱚᱱ ᱟᱹᱜᱩ ᱞᱮᱠᱷᱟᱡ ᱥᱮ ᱵᱷᱟᱸᱰᱟᱱ ᱨᱮᱵᱚᱱ ᱟᱹᱜᱩ ᱞᱮᱠᱷᱟᱡ ᱟᱵᱚ ᱟᱹᱫᱤᱵᱟᱹᱥᱤ ᱵᱚᱱ ᱞᱮᱠᱷᱟᱜᱼᱟ, ᱟᱵᱚᱣᱟᱜ ᱩᱯᱨᱩᱢ ᱫᱚ ᱪᱟᱵᱟᱜᱼᱟ᱾ ᱪᱮᱫ ᱴᱷᱮᱡ ᱛᱮᱵᱚᱱ ᱞᱮᱠᱷᱟᱜ ᱠᱟᱱᱟ ᱡᱮ ᱢᱤᱫᱴᱮᱱ ᱵᱟᱝᱜᱟᱞᱤ ᱵᱟᱯᱞᱟᱜ ᱠᱟᱱᱟ? ᱢᱮᱱᱠᱷᱟᱱ ᱟᱵᱚ ᱦᱚᱲ ᱫᱚ ᱚᱱᱟ ᱜᱚᱨᱚᱵᱽ ᱫᱚ ᱵᱟᱹᱱᱩᱜ ᱛᱟᱵᱚᱱᱟ᱾ ᱟᱨ ᱫᱤᱠᱩ ᱞᱮᱠᱟ ᱟᱵᱚ ᱨᱩ ᱥᱟᱱᱟ ᱵᱚᱱᱟ, ᱫᱤᱠᱩᱣᱟᱜ ᱟᱹᱜᱩ ᱥᱟᱱᱟ ᱵᱚᱱᱟ᱾ ᱡᱮᱢᱚᱱ ᱩᱱᱠᱩ ᱠᱚ ᱟᱹᱜᱩ ᱞᱮᱜᱼᱟ ᱠᱚ ᱚᱱᱟ ᱵᱷᱟᱸᱰᱟᱱ ᱨᱮ, ᱚᱱᱟ ᱩᱱᱠᱩᱣᱟᱜ ᱡᱟᱦᱟᱸ ᱥᱟᱯᱟᱵ ᱠᱟᱱᱟ, ᱨᱩᱣᱟᱜ ᱠᱟᱱᱟ, ᱚᱱᱟ ᱠᱚ ᱟᱹᱜᱩ ᱟᱠᱟᱫᱟ ᱟᱨ ᱨᱩᱭ ᱫᱟᱠᱚ, ᱟᱨ ᱵᱚᱞᱚ ᱵᱚᱞᱚ ᱦᱚᱨᱤ ᱵᱚᱞᱚ ᱦᱚᱨᱤ ᱵᱚᱞᱚ ᱚᱱᱠᱟ ᱠᱚ ᱨᱩ ᱦᱚᱪᱚᱭᱮᱫ ᱠᱚᱣᱟ᱾ ᱛᱚ ᱟᱢ ᱡᱩᱫᱤ ᱵᱚᱞᱚ ᱵᱚᱞᱚ ᱦᱚᱨᱤ ᱵᱚᱞᱚ ᱠᱮᱜ ᱟᱢ ᱟᱨ ᱚᱱᱟ ᱰᱷᱩᱞᱠᱤ ᱡᱩᱫᱤᱢ ᱨᱩ ᱦᱚᱪᱚᱭᱮᱫᱮ ᱠᱟᱱᱟ, ᱛᱚ ᱪᱮᱫ ᱴᱷᱮᱱ ᱟᱢᱟᱜ ᱩᱯᱨᱩᱢ ᱫᱚ ᱦᱩᱭᱮᱱᱟ? ᱟᱢ ᱫᱚ ᱦᱚᱲ ᱫᱚ ᱚᱠᱟᱨᱮᱢ ᱞᱮᱠᱷᱟᱭᱮᱱᱟ? ᱟᱢ ᱢᱟ ᱵᱟᱝᱜᱟᱞᱤᱢ ᱞᱮᱠᱷᱟᱭᱮᱱ, ᱢᱮᱱᱠᱷᱟᱱ ᱮᱱᱛᱮ ᱨᱮᱦᱚᱸ ᱛᱚ ᱟᱢ ᱫᱚ ᱵᱟᱝᱜᱟᱞᱤ ᱫᱚ ᱩᱱᱤ ᱫᱚ ᱟᱡ ᱥᱮᱫ ᱫᱚ ᱵᱟᱭ ᱥᱮᱞᱮᱫ ᱮᱫ ᱢᱮᱭᱟ, ᱵᱟᱭ ᱥᱮᱞᱮᱫ ᱢᱮᱭᱟ ᱛᱤᱥ ᱜᱮ᱾ ᱩᱱᱤ ᱢᱟᱭ ᱢᱮᱱᱟ ᱟᱢ ᱫᱚ ᱟᱹᱫᱤᱵᱟᱹᱥᱤ ᱠᱟᱱᱟᱢ᱾ ᱦᱮᱸ, ᱤᱧ ᱟᱢ ᱴᱷᱮᱱ ᱤᱧ ᱨᱩ ᱠᱮᱜᱼᱟ, ᱢᱮᱱᱠᱷᱟᱱ ᱟᱢ ᱫᱚ ᱮᱱᱦᱚᱸ ᱟᱹᱫᱤᱵᱟᱹᱥᱤ ᱠᱟᱱᱟᱢ᱾ ᱟᱨ ᱩᱱᱤ ᱡᱟᱦᱟᱸᱭ ᱟᱢᱟᱜ ᱚᱲᱟᱜ ᱨᱮᱭ ᱨᱩ ᱠᱮᱜᱼᱟ, ᱩᱱᱤ ᱴᱷᱮᱱ ᱦᱚᱸ ᱟᱢᱮᱢ ᱪᱟᱞᱟᱜᱼᱟ, ᱩᱱᱤ ᱵᱷᱤᱛᱨᱤ ᱚᱲᱟᱜ ᱨᱮ ᱫᱟᱠᱟ ᱵᱟᱭ ᱡᱚᱢ ᱦᱚᱪᱚ ᱢᱮᱭᱟ᱾ ᱟᱢ ᱴᱷᱮᱱ ᱦᱤᱥᱠᱟᱹᱜᱼᱟ, ᱟᱢᱟᱜ ᱚᱲᱟᱜ ᱨᱮᱱᱟᱜ, ᱟᱢᱟᱜ ᱜᱚ ᱵᱟᱵᱟᱣᱟᱜ ᱤᱥᱤᱱ ᱫᱟᱠᱟ ᱵᱟᱭ ᱡᱚᱢᱟ᱾ ᱛᱚᱵᱮ ᱪᱮᱫ ᱠᱷᱟᱹᱛᱤᱨ ᱚᱱᱠᱟ ᱯᱮ ᱠᱟᱹᱢᱤᱭᱮᱫ ᱛᱟᱵᱚᱱᱟ? ᱚᱱᱟᱛᱮ ᱫᱤᱠᱩ ᱴᱷᱮᱡ ᱠᱚ ᱪᱮᱫᱚᱜ ᱯᱮ, ᱫᱤᱠᱩ ᱴᱷᱮᱡ ᱠᱚ ᱪᱮᱫᱚᱜ ᱯᱮ᱾ ᱫᱤᱠᱩ ᱠᱚ ᱢᱮᱱ ᱜᱮᱭᱟ ᱡᱮ ᱵᱤᱨᱮᱱᱫᱚᱨ ᱫᱚ ᱱᱚᱝᱠᱟᱭ ᱢᱮᱱᱮᱜᱼᱟ᱾ ᱤᱧ ᱠᱚ ᱢᱤᱛᱟᱹᱧ ᱛᱟᱦᱮᱱᱟ ᱡᱮ ᱵᱤᱨᱮᱱᱫᱚᱨ ᱫᱚ ᱱᱚᱝᱠᱟᱭ ᱢᱮᱱᱮᱜᱼᱟ, ᱢᱮᱱᱠᱷᱟᱱ ᱤᱧ ᱚᱱᱟᱜᱤᱧ ᱠᱩᱠᱞᱤ ᱠᱚ ᱛᱟᱦᱮᱱᱟ ᱡᱮ ᱴᱷᱤᱠ ᱜᱮᱭᱟ, ᱟᱞᱮ ᱟᱨ ᱟᱯᱮ ᱢᱤᱫ ᱜᱮᱭᱟ ᱵᱚᱱ᱾ ᱟᱨ ᱤᱧ ᱱᱚᱣᱟ ᱠᱚ ᱠᱟᱛᱷᱟ ᱵᱟᱹᱧ ᱢᱮᱱᱟ ᱡᱮ ᱟᱞᱮᱨᱮᱱ ᱦᱚᱲ ᱟᱯᱮᱭᱟᱜ ᱡᱟᱦᱟᱸ ᱯᱚᱨᱚᱵᱽ ᱠᱚ ᱵᱟᱠᱚ ᱢᱟᱱᱟᱣ ᱢᱟ, ᱟᱯᱮᱭᱟᱜ ᱡᱟᱦᱟᱱᱟᱜ ᱨᱩᱣᱟᱜ ᱠᱚ ᱵᱟᱠᱚ ᱨᱩᱭ ᱢᱟ, ᱢᱮᱱᱠᱷᱟᱱ ᱟᱯᱮ ᱫᱚ ᱟᱞᱮᱭᱟᱜ ᱫᱚ ᱛᱤᱥ ᱯᱮ ᱨᱩᱭᱟ? ᱟᱞᱮᱭᱟᱜ ᱫᱚ ᱪᱮᱫᱟᱜ ᱵᱟᱯᱮ ᱨᱩᱭᱟ ᱛᱟᱦᱞᱮ? ᱛᱟᱦᱞᱮ ᱛᱩᱢᱫᱟᱜ ᱴᱟᱢᱟᱠ ᱟᱯᱮᱭᱟᱜ ᱵᱟᱯᱞᱟ ᱨᱮ ᱪᱮᱫᱟᱜ ᱵᱟᱯᱮ ᱤᱫᱤᱭᱮᱜᱼᱟ? ᱛᱩᱢᱫᱟᱜ ᱴᱟᱢᱟᱠ ᱛᱮ ᱪᱮᱫᱟᱜ ᱵᱟᱯᱮ ᱵᱟᱯᱞᱟᱜ ᱠᱟᱱᱟ? ᱛᱩᱢᱫᱟᱜ ᱴᱟᱢᱟᱠ ᱛᱮ ᱪᱮᱫᱟᱜ ᱵᱟᱯᱮ ᱜᱷᱟᱴᱚᱜ ᱠᱟᱱᱟ? ᱪᱮᱫᱟᱜ ᱵᱟᱯᱮ ᱵᱷᱟᱸᱰᱟᱱᱚᱜ ᱠᱟᱱᱟ? ᱛᱚᱠᱷᱚᱱ ᱩᱱᱠᱩᱣᱟᱜ ᱢᱚᱱᱮ ᱥᱮ ᱢᱚᱪᱟ ᱩᱱᱠᱩ ᱵᱚᱱᱫᱚᱜ ᱛᱟᱠᱚ ᱛᱟᱦᱮᱱᱟ᱾ ᱢᱮᱱ ᱠᱚ, "ᱵᱟᱝ, ᱵᱟᱝ, ᱪᱮᱫᱟᱜ ᱞᱮ ᱚᱱᱟ ᱫᱚᱞᱮ ᱵᱮᱵᱚᱦᱟᱨᱟ? ᱪᱮᱫᱟᱜ ᱥᱮ ᱚᱱᱟ ᱫᱚ ᱟᱯᱮᱭᱟᱜ ᱠᱟᱱᱟ, ᱟᱹᱫᱤᱵᱟᱹᱥᱤᱭᱟᱜ ᱠᱟᱱᱟ᱾" ᱛᱚ ᱚᱱᱟ ᱨᱮᱜᱮ ᱤᱧ ᱢᱮᱛᱟ ᱠᱚ ᱛᱟᱦᱮᱱᱟ, ᱡᱚᱠᱷᱚᱱ ᱚᱱᱟ ᱟᱹᱫᱤᱵᱟᱹᱥᱤᱭᱟᱜ ᱯᱮ ᱢᱮᱱᱮᱜᱼᱟ, ᱟᱨ ᱟᱹᱫᱤᱵᱟᱹᱥᱤᱭᱟᱜ ᱠᱟᱱᱟ ᱛᱩᱢᱫᱟᱜ ᱴᱟᱢᱟᱠ ᱫᱚ, ᱫᱚᱝ ᱞᱟᱜᱽᱬᱮ ᱮᱱᱮᱡ ᱫᱚ ᱟᱹᱫᱤᱵᱟᱹᱥᱤᱭᱟᱜ ᱠᱟᱱᱟ, ᱚᱱᱟ ᱠᱚ ᱵᱟᱯᱮ ᱮᱱᱮᱡᱼᱟ, ᱵᱟᱯᱮ ᱨᱩᱭᱟ, ᱛᱚᱠᱷᱚᱱ ᱪᱤᱠᱟᱹᱛᱮᱯᱮ ᱢᱮᱱᱫᱟ ᱟᱯᱮ ᱟᱨ ᱟᱞᱮ ᱫᱚ ᱵᱚᱱ ᱢᱤᱫ ᱜᱮᱭᱟ? ᱵᱟᱵᱚᱱ ᱢᱤᱫᱼᱟ, ᱟᱞᱮ ᱫᱚᱞᱮ ᱡᱩᱫᱟᱹ ᱜᱮᱭᱟ, ᱟᱯᱮ ᱫᱚᱯᱮ ᱡᱩᱫᱟᱹ ᱜᱮᱭᱟ᱾ ᱟᱨ ᱟᱯᱮ ᱡᱚᱠᱷᱚᱱ ᱟᱞᱮᱭᱟᱜ ᱵᱟᱯᱮ ᱵᱮᱣᱦᱟᱨ ᱮᱫᱟ, ᱛᱚ ᱟᱯᱮᱭᱟᱜ ᱫᱚ ᱟᱞᱮ ᱪᱮᱫᱟᱜ ᱞᱮ ᱵᱮᱣᱦᱟᱨᱟ? ᱠᱚᱴᱷᱤᱱ ᱠᱟᱛᱷᱟ ᱠᱟᱱᱟ ᱵᱷᱟᱭ᱾ ᱟᱯᱮᱭᱟᱜ ᱫᱚ ᱟᱞᱮ ᱞᱮ ᱵᱮᱵᱚᱦᱟᱨᱟ, ᱢᱮᱱᱠᱷᱟᱱ ᱟᱯᱮ ᱫᱚ ᱟᱞᱮᱭᱟᱜ ᱫᱚ ᱵᱟᱯᱮ ᱵᱮᱵᱚᱦᱟᱨᱟ᱾ ᱪᱮᱫᱟᱜ ᱥᱮ ᱟᱯᱮ ᱫᱚᱯᱮ ᱢᱮᱱᱟ ᱚᱱᱟ ᱫᱚ ᱟᱹᱫᱤᱵᱟᱹᱥᱤᱭᱟᱜ ᱠᱟᱱᱟ, ᱩᱱᱠᱩ ᱫᱚ ᱵᱟᱝ ᱜᱟᱱᱚᱜ ᱛᱟᱵᱚᱱᱟ ᱚᱱᱟ ᱫᱚ᱾ ᱛᱚ ᱟᱯᱮᱭᱟᱜ ᱫᱚ ᱟᱞᱮᱭᱟᱜ ᱫᱚ ᱪᱮᱫᱟᱜ ᱜᱟᱱᱚᱜᱼᱟ? ᱟᱯᱮᱭᱟᱜ ᱫᱚ ᱟᱞᱮ ᱴᱷᱮᱡ ᱪᱮᱫᱟᱜ ᱞᱮ ᱜᱟᱱ ᱦᱚᱪᱚᱭᱟ? ᱟᱨ ᱟᱞᱮᱨᱮᱱ ᱦᱚᱲ ᱡᱟᱦᱟᱸ ᱠᱚ ᱠᱟᱹᱢᱤᱭᱮᱫᱼᱟ, ᱚᱱᱟ ᱫᱚ ᱟᱹᱰᱤ ᱵᱟᱹᱲᱤᱡ ᱠᱚ ᱠᱟᱹᱢᱤᱭᱮᱫᱼᱟ, ᱡᱮ ᱟᱯᱮᱭᱟᱜ ᱟᱞᱮ ᱴᱷᱮᱡ ᱟᱹᱜᱩ ᱠᱟᱛᱮ ᱠᱚ ᱜᱟᱱ ᱦᱚᱪᱚᱭᱮᱫᱼᱟ᱾ ᱵᱤᱪᱠᱚᱢ ᱚᱱᱟ ᱵᱟᱝ ᱜᱟᱱᱚᱜᱼᱟ᱾ ᱛᱚ ᱱᱚᱜᱼᱚ ᱱᱤᱭᱟᱹ ᱜᱮ ᱵᱩᱡᱷᱟᱹᱣ ᱞᱟᱹᱠᱛᱤ ᱠᱟᱱ ᱛᱟᱵᱚᱱᱟ, ᱮᱠᱫᱚᱢ ᱯᱩᱨᱟᱹᱯᱩᱨᱤ ᱵᱩᱡᱷᱟᱹᱣ ᱞᱟᱹᱠᱛᱤ ᱠᱟᱱ ᱛᱟᱵᱚᱱᱟ᱾ ᱟᱹᱠᱷᱤᱨ ᱫᱤᱠᱩ ᱟᱵᱚᱣᱟᱜ ᱛᱩᱢᱫᱟᱜ ᱴᱟᱢᱟᱠ ᱟᱠᱚᱣᱟᱜ ᱵᱷᱚᱡᱽ ᱵᱷᱟᱸᱰᱟᱱ ᱨᱮ ᱟᱨ ᱵᱟᱯᱞᱟ ᱨᱮ ᱪᱮᱫᱟᱜ ᱵᱟᱠᱚ ᱤᱫᱤᱭᱮᱫᱟ? ᱪᱮᱫᱟᱜ ᱟᱠᱚᱣᱟᱜ ᱵᱟᱯᱞᱟ ᱨᱮ ᱫᱚᱝ ᱵᱟᱠᱚ ᱮᱱᱮᱡ ᱠᱟᱱᱟ? ᱫᱚᱝ ᱞᱟᱜᱽᱲᱮ ᱪᱮᱫᱟᱜ ᱵᱟᱠᱚ ᱮᱱᱮᱡ ᱠᱟᱱᱟ? ᱛᱩᱢᱫᱟᱜ ᱴᱟᱢᱟᱠ ᱟᱛᱮ ᱪᱮᱫᱟᱜ ᱵᱟᱠᱚ ᱮᱱᱮᱡ ᱠᱟᱱᱟ? ᱱᱚᱣᱟ ᱢᱤᱫᱴᱮᱱ ᱠᱩᱠᱞᱤ ᱡᱟᱱᱟᱢᱚᱜ ᱠᱟᱱᱟ᱾ ᱛᱚ ᱚᱱᱟ ᱤᱭᱟᱹᱛᱮ ᱟᱯᱮ ᱦᱚᱸᱧ ᱢᱮᱛᱟ ᱯᱮᱭᱟ ᱡᱮ ᱟᱵᱚᱣᱟᱜ ᱡᱟᱦᱟᱸ ᱠᱟᱱᱟ ᱫᱚᱝ ᱞᱟᱜᱽᱲᱮ ᱮᱱᱮᱡ, ᱡᱟᱦᱟᱸ ᱛᱩᱢᱫᱟᱜ ᱴᱟᱢᱟᱠ ᱠᱟᱱᱟ, ᱚᱱᱟ ᱛᱮᱜᱮ ᱨᱟᱹᱥᱠᱟᱹᱭ ᱛᱟᱵᱚᱱ ᱯᱮ, ᱚᱱᱟᱜᱮ ᱵᱟᱯᱞᱟ ᱨᱮ ᱵᱮᱵᱚᱦᱟᱨ ᱛᱟᱵᱚᱱ ᱯᱮ, ᱚᱱᱟᱜᱮ ᱵᱷᱟᱸᱰᱟᱱ ᱨᱮ ᱵᱮᱵᱚᱦᱟᱨ ᱛᱟᱵᱚᱱ ᱯᱮ, ᱟᱨ ᱟᱵᱚᱣᱟᱜ ᱡᱟᱦᱟᱸ ᱥᱮᱨᱮᱧ ᱠᱟᱱᱟ ᱚᱱᱟ ᱛᱮᱜᱮ ᱚᱬᱦᱮ ᱠᱚ ᱛᱟᱵᱚᱱ ᱯᱮ, ᱡᱟᱦᱟᱸ ᱜᱮ ᱥᱮᱨᱮᱧ ᱨᱮᱱᱟᱜ ᱠᱟᱱᱟ ᱚᱱᱟ ᱥᱮᱨᱮᱧ ᱛᱟᱵᱚᱱ ᱯᱮ᱾ ᱪᱮᱫᱟᱜ ᱥᱮ ᱢᱤᱫᱴᱮᱱ ᱦᱚᱸ ᱵᱟᱝᱜᱟᱞᱤ ᱚᱲᱟᱜ ᱨᱮ ᱥᱮ ᱫᱤᱠᱩ ᱚᱲᱟᱜ ᱨᱮ ᱵᱟᱢ ᱧᱮᱞ ᱠᱚᱣᱟ ᱛᱟᱦᱟᱸ ᱨᱮᱛᱟ ᱛᱮᱦᱟᱸ ᱩᱱᱠᱩ ᱠᱚ ᱥᱮᱨᱮᱧᱟ᱾ ᱪᱮᱫᱟᱜ ᱵᱟᱠᱚ ᱥᱮᱨᱮᱧᱟ? ᱟᱨ ᱵᱟᱠᱷᱟᱱ ᱟᱵᱚ ᱩᱱᱟᱹᱜ ᱥᱚᱨᱮᱥ ᱜᱮᱭᱟ ᱛᱟᱦᱟᱸ ᱨᱮᱛᱟ, ᱢᱮᱱᱠᱷᱟᱱ ᱮᱱᱛᱮ ᱨᱮᱦᱚᱸ ᱡᱟᱦᱟᱸ ᱥᱟᱨᱮ ᱜᱟᱢᱟ ᱯᱟ ᱠᱟᱱᱟ ᱥᱮ, ᱚᱱᱟ ᱠᱷᱚᱱ ᱠᱚᱢ ᱵᱟᱹᱱᱩᱜ ᱛᱟᱵᱚᱱᱟ ᱟᱵᱚᱣᱟᱜ ᱛᱟᱦᱟᱸ ᱨᱮᱛᱟ ᱱᱟᱱᱟ ᱛᱟᱨᱱᱟ᱾ ᱢᱮᱱᱠᱷᱟᱱ ᱮᱱᱛᱮ ᱨᱮᱦᱚᱸ ᱩᱱᱠᱩ ᱛᱟᱦᱟᱸ ᱨᱮᱛᱟ ᱱᱟᱱᱟ ᱛᱟᱨᱱᱟ ᱵᱟᱠᱚ ᱵᱟᱠᱷᱮᱲᱟ, ᱵᱟᱠᱷᱮᱲ ᱜᱮ ᱵᱟᱠᱚ ᱵᱟᱠᱷᱮᱲᱟ᱾ ᱪᱮᱫᱟᱜ ᱥᱮᱠᱚ ᱢᱮᱱᱟ ᱱᱚᱣᱟ ᱫᱚ ᱟᱹᱫᱤᱵᱟᱹᱥᱤᱭᱟᱜ ᱠᱟᱱᱟ᱾ ᱟᱨ ᱟᱢ ᱫᱚ ᱪᱮᱫᱟᱜ ᱩᱱᱠᱩᱣᱟᱜ ᱫᱚ ᱚᱱᱟ ᱫᱚᱢ ᱵᱟᱠᱷᱮᱲᱟ? ᱵᱚᱞᱚ ᱵᱚᱞᱚ ᱦᱚᱨᱤ ᱵᱚᱞᱚ ᱨᱮᱢ ᱵᱟᱠᱷᱮᱲᱟ᱾ ᱛᱚ ᱱᱚᱣᱟ ᱟᱹᱰᱤ ᱵᱚᱠᱟᱣᱟᱱᱟᱜ ᱠᱟᱹᱢᱤ ᱠᱟᱱ ᱛᱟᱵᱚᱱᱟ᱾ ᱛᱚ ᱱᱚᱣᱟ ᱫᱚ ᱵᱟᱵᱚᱱ ᱠᱟᱹᱢᱤ ᱢᱟ᱾ ᱪᱮᱫᱟᱜ ᱥᱮ ᱩᱱᱠᱩ ᱴᱷᱮᱱ ᱠᱷᱚᱱ ᱟᱵᱚ ᱵᱚᱱ ᱥᱤᱠᱷᱱᱟᱹᱛᱚᱜ ᱢᱟ ᱡᱮ ᱡᱤᱱᱫᱮᱜᱤ ᱨᱮ ᱛᱤᱥ ᱜᱮ ᱵᱷᱩᱞ ᱛᱮᱦᱚᱸ ᱟᱵᱚᱣᱟᱜ ᱛᱩᱢᱫᱟᱜ ᱴᱟᱢᱟᱠ ᱩᱱᱠᱩ ᱵᱟᱠᱚ ᱤᱫᱤᱭᱟ ᱟᱨ ᱟᱠᱚᱣᱟᱜ ᱵᱟᱯᱞᱟ ᱨᱮ ᱵᱟᱠᱚ ᱨᱩᱭᱟ ᱟᱨ ᱚᱸᱰᱮ ᱫᱚᱝ ᱞᱟᱜᱽᱲᱮ ᱵᱟᱠᱚ ᱮᱱᱮᱡᱟ᱾ ᱟᱨ ᱵᱟᱝᱠᱷᱟᱱ ᱢᱟ ᱱᱚᱣᱟ ᱛᱤᱱᱟᱹᱜ ᱥᱚᱨᱚᱥᱟᱜ ᱠᱟᱱ ᱛᱟᱵᱚᱱᱟ ᱫᱚᱝ ᱞᱟᱜᱽᱲᱮ ᱮᱱᱮᱡ, ᱪᱮᱫᱟᱜ ᱵᱟᱠᱚ ᱚᱸᱰᱮ ᱠᱚ ᱨᱩ ᱠᱮᱭᱟ? ᱪᱮᱫᱟᱜ ᱵᱟᱠᱚ ᱮᱱᱮᱡ ᱠᱮᱭᱟ? ᱪᱮᱫᱟᱜ ᱵᱟᱠᱚ ᱚᱱᱟ ᱛᱮᱜᱮ ᱠᱚ ᱵᱟᱯᱞᱟ ᱠᱚᱜᱼᱟ? ᱪᱮᱫᱟᱜ ᱵᱟᱝ ᱚᱱᱟ ᱛᱮᱜᱮ ᱠᱚ ᱵᱷᱟᱸᱰᱟᱱ ᱨᱮ ᱩᱢ ᱠᱚᱜᱼᱟ ᱠᱚ? ᱛᱚᱵᱮ ᱴᱷᱤᱠ ᱜᱮᱭᱟ, ᱱᱚᱣᱟ ᱜᱮ ᱢᱮᱱ ᱨᱮᱱᱟᱜ ᱛᱟᱦᱮᱸ ᱠᱟᱱᱟ ᱡᱮ ᱡᱩᱫᱤ ᱟᱵᱚᱣᱟᱜ ᱵᱟᱯᱞᱟ ᱨᱮ ᱫᱤᱠᱩᱣᱟᱜ ᱥᱟᱯᱟᱵ ᱵᱚᱱ ᱟᱹᱜᱩᱭᱮᱫᱟ, ᱨᱩ ᱥᱟᱯᱟᱵ ᱵᱚᱱ ᱟᱹᱜᱩᱭᱮᱫᱟ, ᱛᱚ ᱟᱵᱚᱣᱟᱜ ᱨᱩ ᱥᱟᱯᱟᱵ ᱫᱚ ᱩᱱᱠᱩ ᱪᱮᱫᱟᱜ ᱵᱟᱠᱚ ᱤᱫᱤᱭᱮᱫᱟ? ᱪᱮᱫᱟᱜ ᱫᱤᱠᱩ ᱵᱟᱯᱞᱟ ᱨᱮ ᱫᱚᱝ ᱮᱱᱮᱡ ᱵᱟᱝ ᱦᱩᱭᱩᱜ ᱠᱟᱱᱟ? ᱪᱮᱫᱟᱜ ᱫᱤᱠᱩ ᱵᱷᱟᱸᱰᱟᱱ ᱨᱮ ᱛᱩᱢᱫᱟᱜ ᱴᱟᱢᱟᱠ ᱵᱟᱠᱚ ᱤᱫᱤᱭᱮᱫᱼᱟ ᱟᱨ ᱟᱵᱚᱨᱮᱱ ᱠᱟᱨᱟᱢ ᱜᱩᱨᱩ ᱪᱮᱫᱟᱜ ᱵᱟᱠᱚ ᱤᱫᱤᱭᱮᱫ ᱠᱚᱣᱟ? ᱱᱚᱣᱟ ᱢᱤᱫᱴᱮᱱ ᱠᱩᱠᱞᱤ ᱠᱟᱱᱟ᱾ ᱛᱚ ᱱᱤᱭᱟᱹ ᱜᱮ ᱱᱚᱣᱟ ᱵᱷᱤᱰᱤᱭᱳ ᱨᱮᱫᱚ ᱛᱟᱦᱮᱸ ᱠᱟᱱᱟ᱾ ᱡᱩᱫᱤ ᱱᱚᱣᱟ ᱛᱮ ᱡᱟᱦᱟᱱᱟᱜ ᱥᱤᱠᱷᱱᱟᱹᱛ ᱧᱟᱢᱚᱜ ᱠᱟᱱᱟ, ᱡᱩᱫᱤ ᱠᱟᱹᱡ ᱦᱚᱲ ᱱᱚᱣᱟ ᱟᱸᱡᱚᱢ ᱠᱟᱛᱮ ᱵᱷᱟᱹᱜᱤ ᱰᱟᱦᱟᱨ ᱥᱮᱫ ᱠᱚ ᱪᱟᱞᱟᱣ ᱫᱟᱲᱮᱭᱟᱜ ᱛᱟᱵᱚᱱᱟ, ᱛᱚ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱛᱚ ᱢᱟ ᱥᱟᱱᱟᱢ ᱠᱚ ᱡᱚᱦᱟᱨ᱾